ᱢᱟᱱᱮ ᱟᱹᱰᱤ ᱵᱚᱛᱚᱨ ᱜᱮ ᱵᱩᱡᱷᱟᱹᱜ ᱠᱟᱱᱟ ᱡᱮ ᱚᱱᱟ ᱚᱥᱞᱤᱞ ᱵᱷᱤᱰᱤᱭᱳ ᱚᱠᱚᱭ ᱪᱟᱞᱟᱣ ᱠᱮᱫᱟ ᱤᱱᱟᱹᱜ ᱥᱟᱦᱚᱥ ᱠᱟᱛᱮ, ᱚᱠᱟ ᱠᱷᱚᱡ ᱚᱠᱚᱭ ᱮᱢ ᱠᱮᱫᱟ᱾ ᱵᱩᱡᱷᱟᱹᱣ ᱫᱚ ᱦᱩᱭᱩᱜ ᱠᱟᱱᱟ ᱡᱮ ᱟᱞᱮ ᱡᱟᱛᱮ ᱚᱱᱟ ᱯᱨᱚᱛᱤᱨᱳᱫᱷ ᱨᱮ ᱵᱟᱞᱮ ᱩᱰᱩᱠᱚᱜ, ᱟᱴᱠᱟᱣ ᱛᱟᱦᱮᱱ ᱞᱮ᱾ তুলসীহারিতে একজন 11 বছরের বাচ্চা মেয়ে, তার সাথে ধর্ষণ করা হয়, এমনকি তার যৌনাঙ্গ কেটে দেওয়ারও, তাকে খুন করার চেষ্টা করা হয়। সেই নিয়ে ᱯᱩᱭᱞᱩ ᱨᱮ ᱥᱟᱱᱟᱢ ᱠᱚ ᱡᱚᱦᱟᱨ᱾ ᱛᱚ ᱫᱮᱞᱟ ᱮᱱᱠᱷᱟᱱ ᱛᱮᱦᱮᱧ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭ ᱞᱮᱜᱮ᱾ ᱛᱚ ᱛᱮᱦᱮᱧᱟᱜ ᱯᱩᱭᱞᱩ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱞᱚᱵᱚ ᱦᱟᱸᱥᱫᱟ ᱤᱫᱤ ᱠᱟᱛᱮ, ᱡᱟᱦᱟᱸ ᱫᱚ ᱵᱞᱚᱜᱟᱨ ᱞᱚᱵᱚ ᱦᱟᱸᱥᱫᱟ ᱤᱫᱤ ᱠᱟᱛᱮ᱾ ᱡᱟᱦᱟᱸ ᱞᱮᱠᱟ ᱵᱚᱱ ᱵᱟᱲᱟᱭ ᱜᱮᱭᱟ ᱡᱮ ᱵᱞᱚᱜᱟᱨ ᱞᱚᱵᱚ ᱦᱟᱸᱥᱫᱟ ᱯᱮᱭᱟ ᱯᱮᱭᱟ ᱤᱭᱩᱴᱤᱭᱩᱵ ᱪᱮᱱᱮᱞ ᱛᱟᱭ᱾ ᱛᱚ ᱯᱷᱟᱭᱱᱟᱞᱤ ᱡᱟᱦᱟᱸ ᱫᱚ ᱩᱰᱤᱭᱟᱹ ᱤᱭᱩᱴᱤᱭᱩᱵ ᱪᱮᱱᱮᱞ, ᱡᱟᱦᱟᱸ ᱫᱚ ᱢᱩ ᱴᱨᱟᱵᱷᱮᱞᱟᱨ, ᱡᱟᱦᱟᱸ ᱢᱩ ᱴᱨᱟᱵᱷᱮᱞᱟᱨ ᱤᱭᱩᱴᱤᱭᱩᱵ ᱪᱮᱱᱮᱞ, ᱡᱟᱦᱟᱸ ᱫᱚ ᱩᱰᱤᱭᱟᱹ ᱠᱚᱱᱴᱮᱱᱴ ᱮ ᱟᱯᱞᱳᱰ ᱜᱮᱭᱟᱭ, ᱚᱱᱟ ᱪᱮᱱᱮᱞ ᱨᱮ 1 ᱢᱤᱞᱤᱭᱚᱱ ᱥᱟᱵᱥᱠᱨᱟᱭᱵᱟᱨ ᱠᱚ ᱠᱚᱢᱯᱞᱤᱴ ᱮᱱ ᱛᱟᱭᱟ᱾ ᱛᱚ ᱱᱚᱣᱟ ᱠᱚ ᱤᱫᱤ ᱠᱟᱛᱮ ᱜᱮ ᱡᱟᱦᱟᱸ ᱫᱚ ᱫᱚᱢᱮ ᱨᱟᱹᱥᱠᱟᱹ ᱥᱟᱛᱞᱟᱜ ᱵᱟᱲᱟᱭ ᱦᱚᱪᱚ ᱠᱮᱫ ᱠᱚᱣᱟᱭ ᱡᱮ ᱢᱤᱫ ᱢᱟᱨᱟᱝ ᱧᱚᱜᱟᱜ ᱤᱵᱷᱮᱱᱴ ᱮ ᱫᱚᱦᱚᱭ ᱞᱟᱹᱜᱤᱫ, ᱡᱟᱦᱟᱸ ᱫᱚ 6 ᱛᱟᱹᱨᱤᱠᱷ ᱢᱤᱫᱴᱟᱝ ᱢᱟᱨᱟᱝ ᱧᱚᱜᱟᱜ ᱤᱵᱷᱮᱱᱴ ᱮ ᱫᱚᱦᱚᱭ ᱞᱟᱹᱜᱤᱫ᱾ ᱚᱱᱟ ᱥᱟᱶᱛᱮ ᱢᱤᱫᱴᱟᱝ ᱦᱩᱰᱤᱧ ᱧᱚᱜᱟᱜ ᱡᱟᱦᱟᱸ ᱫᱚ ᱥᱮᱞᱤᱵᱨᱮᱥᱚᱱ ᱯᱟᱨᱴᱤ ᱦᱚᱸᱠᱚ ᱠᱚᱨᱟᱣ ᱠᱮᱫᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ᱾ ᱚᱱᱟ ᱥᱟᱶᱛᱮ ᱤᱱᱥᱴᱟᱜᱨᱟᱢ ᱨᱮ ᱟᱹᱰᱤ ᱦᱚᱲ ᱜᱮ ᱠᱚᱝᱜᱨᱟᱪᱩᱞᱮᱥᱚᱱ ᱠᱚ ᱵᱟᱲᱟᱭ ᱦᱚᱪᱚ ᱠᱟᱫᱮᱭᱟ, ᱛᱚ ᱩᱱᱠᱩ ᱠᱚᱦᱚᱸ ᱨᱤᱯᱞᱟᱭ ᱮᱢᱟᱜ ᱠᱚᱣᱟᱭ᱾ ᱚᱱᱟ ᱥᱟᱶᱛᱮ ᱱᱚᱣᱟᱭ ᱢᱮᱱ ᱠᱮᱫᱟᱭ ᱡᱮ 6 ᱛᱟᱹᱨᱤᱠᱷ ᱡᱟᱦᱟᱸ ᱞᱮᱠᱟ ᱫᱚ ᱥᱟᱱᱛᱟᱲ ᱨᱮᱱ ᱮᱠᱴᱟᱨ ᱮᱠᱴᱨᱮᱥ ᱠᱚ ᱢᱮᱱᱟᱜ ᱠᱚᱣᱟ, ᱚᱱᱟ ᱤᱵᱷᱮᱱᱴ ᱨᱮ ᱥᱮᱴᱮᱨ ᱠᱚ ᱛᱟᱦᱮᱱᱟ᱾ ᱢᱮᱠᱥᱤᱢᱟᱢ ᱮᱠᱴᱟᱨ ᱮᱠᱴᱨᱮᱥ ᱜᱮ ᱚᱱᱟ ᱡᱟᱦᱟᱸ ᱤᱵᱷᱮᱱᱴ ᱛᱟᱦᱮᱱ ᱠᱟᱱᱟ, ᱚᱱᱟ ᱤᱵᱷᱮᱱᱴ ᱨᱮ ᱥᱮᱴᱮᱨ ᱠᱚ ᱛᱟᱦᱮᱱᱟ ᱢᱮᱱᱛᱮ ᱢᱮᱱ ᱦᱚᱪᱚ ᱠᱮᱫᱟᱭ᱾ ᱚᱱᱟ ᱥᱟᱶᱛᱮ ᱱᱚᱣᱟ ᱦᱚᱸᱭ ᱢᱮᱱ ᱦᱚᱪᱚ ᱠᱮᱫᱟᱭ ᱡᱮ ᱚᱱᱟ ᱤᱵᱷᱮᱱᱴ ᱫᱚ ᱵᱟᱨᱤᱯᱟᱫᱟ ᱨᱮ ᱦᱩᱭᱩᱜᱼᱟ᱾ ᱛᱚ ᱪᱮᱫ ᱮ ᱢᱮᱱ ᱮᱫᱟ ᱞᱚᱵᱚ ᱦᱟᱸᱥᱫᱟ? ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ 7। ᱚᱱᱟ ᱠᱚ ᱱᱟᱜ᱾ ᱛᱚ ᱚᱱᱟᱜᱮ ᱟᱯᱮ ᱡᱚᱛᱚ ᱦᱚᱲ ᱱᱮᱣᱛᱟ ᱛᱟᱦᱮᱸᱭᱮᱱᱟ, ᱵᱚᱭᱦᱟ ᱢᱤᱥᱤ ᱠᱚ ᱡᱚᱛᱚ ᱦᱚᱲ ᱜᱮ, ᱡᱟᱦᱟᱸᱭ ᱛᱤᱱᱟᱹᱜ ᱦᱚᱲ ᱢᱮᱱᱟᱜ ᱯᱮᱭᱟ, ᱡᱚᱛᱚ ᱦᱚᱲ ᱤᱧ ᱨᱮᱱ ᱡᱚᱴᱟᱣ ᱠᱚ ᱱᱟᱜ ᱠᱚ ᱦᱤᱡᱩᱜ ᱠᱟᱱᱟ᱾ ᱞᱤᱢᱟᱱ ᱦᱩᱭᱮᱱᱟ, ᱩᱨᱢᱤᱞᱟ ᱦᱩᱭᱮᱱᱟ, ᱥᱚᱛᱭᱚᱢᱟ ᱦᱩᱭᱮᱱᱟ, ᱥᱟᱜᱩᱱᱟ ᱦᱩᱭᱮᱱᱟ, ᱡᱚᱛᱚ ᱦᱤᱨᱳ ᱦᱤᱨᱳᱭᱤᱱ, ᱡᱚᱛᱚ ᱤᱧ ᱨᱮᱱ ᱯᱷᱨᱮᱱᱰ ᱥᱟᱨᱠᱮᱞ ᱨᱮ ᱚᱞᱢᱳᱥᱴ ᱟᱨᱴᱤᱥᱴ ᱜᱮ ᱢᱮᱱᱟᱜ ᱠᱚᱣᱟ ᱱᱟᱜ᱾ ᱛᱚ ᱩᱱᱠᱩ ᱡᱚᱛᱚ ᱦᱚᱲ ᱱᱟᱜ ᱠᱚ ᱦᱤᱡᱩᱜ ᱠᱟᱱᱟ ᱟᱨ ᱟᱯᱮ ᱦᱚᱸ ᱥᱟᱶᱛᱮ ᱦᱤᱡᱩᱜ ᱯᱮ, ᱮᱱᱡᱚᱭᱟᱵᱚᱱ ᱱᱟᱜ 6 ᱛᱟᱹᱨᱤᱠᱷ ᱥᱚᱦᱤᱫ ᱥᱢᱨᱩᱛᱤ ᱵᱷᱚᱵᱚᱱ ᱵᱟᱨᱤᱯᱟᱫᱟ ᱨᱮ᱾ ᱟᱨ ᱚᱱᱟᱜᱮ 1 ᱢᱤᱞᱤᱭᱚᱱ᱾ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ, ᱱᱤᱛ ᱡᱟᱦᱟᱸ ᱞᱮᱠᱟ ᱵᱚᱱ ᱧᱮᱞ ᱮᱫᱟ ᱥᱟᱱᱛᱟᱲ ᱟᱹᱫᱤᱵᱟᱹᱥᱤ ᱠᱩᱲᱤ ᱜᱤᱫᱟᱹᱨ ᱪᱮᱛᱟᱱ ᱨᱮ ᱚᱠᱟ ᱞᱮᱠᱟ ᱱᱟᱦᱟᱪᱟᱨ ᱦᱩᱭᱩᱜ ᱠᱟᱱᱟ, ᱥᱟᱱᱛᱟᱲ ᱟᱹᱫᱤᱵᱟᱹᱥᱤ ᱠᱩᱲᱤ ᱜᱤᱫᱟᱹᱨ ᱠᱚ ᱚᱠᱟ ᱞᱮᱠᱟ ᱠᱚ ᱱᱟᱦᱟᱪᱟᱨᱮᱫ ᱠᱚᱣᱟ, ᱱᱤᱛ ᱱᱚᱣᱟ ᱜᱷᱚᱴᱚᱱᱟ ᱴᱨᱮᱱᱰᱤᱝ ᱴᱚᱯᱤᱠ ᱨᱮ ᱢᱮᱱᱟᱜᱼᱟ᱾ ᱟᱨ ᱫᱤᱱᱟᱹᱢ ᱫᱤᱱ ᱱᱚᱝᱠᱟᱱᱟᱜ ᱜᱷᱚᱴᱚᱱᱟ ᱜᱮ ᱥᱟᱢᱟᱝ ᱨᱮ ᱦᱤᱡᱩᱜ ᱠᱟᱱᱟ, ᱡᱟᱦᱟᱸ ᱞᱮᱠᱟ ᱫᱚ ᱦᱚᱴᱚᱜ ᱜᱮᱫ ᱠᱷᱚᱱᱟᱜ ᱪᱮᱫᱟᱜ 14 ᱵᱚᱪᱷᱚᱨ ᱨᱤᱱᱤᱡ ᱠᱩᱲᱤ, ᱨᱤᱥᱮᱱᱴ ᱢᱤᱫ ᱜᱷᱚᱴᱚᱱᱟ ᱦᱮᱡ ᱟᱠᱟᱱᱟ, 14 ᱵᱚᱪᱷᱚᱨ ᱨᱤᱱᱤᱡ ᱠᱩᱲᱤ ᱜᱤᱫᱽᱨᱟᱹ ᱪᱮᱛᱟᱱ ᱨᱮ ᱱᱚᱝᱠᱟᱱᱟᱜ ᱜᱷᱚᱴᱚᱱᱟ ᱜᱷᱚᱴᱟᱣ ᱟᱠᱟᱱᱟ᱾ দোকানে খাবার কিনে দেওয়ার নাম করেই ডেকে নিয়ে গিয়ে আদিবাসী এক নাবালিকাকে ধর্ষণ করার অভিযোগ উঠল আদিবাসী সম্প্রদায়ের এক যুবকের বিরুদ্ধে। ᱢᱮᱱᱠᱷᱟᱱ ᱱᱚᱣᱟ ᱠᱚ ᱤᱫᱤ ᱠᱟᱛᱮ ᱜᱮ ᱡᱟᱦᱟᱸ ᱞᱮᱠᱟ ᱫᱚ ᱯᱟᱹᱴᱷᱩᱣᱟᱹ ᱜᱟᱶᱛᱟ ᱢᱤᱫᱴᱟᱝ ᱢᱟᱨᱟᱝ ᱧᱚᱜᱟᱜ ᱥᱴᱮᱯ ᱠᱚ ᱦᱟᱛᱟᱣ ᱞᱟᱹᱜᱤᱫ ᱠᱚ᱾ ᱢᱮᱱᱠᱷᱟᱱ ᱚᱱᱟ ᱞᱟᱦᱟ ᱨᱮᱜᱮ ᱢᱤᱫᱴᱟᱝ ᱜᱩᱜᱩᱞ ᱢᱤᱴ ᱠᱚ ᱥᱟᱯᱲᱟᱣ ᱞᱮᱫᱟ, ᱟᱨ ᱚᱱᱟ ᱜᱩᱜᱩᱞ ᱢᱤᱴ ᱨᱮ ᱮᱴᱟᱜ ᱦᱚᱲ, ᱢᱟᱱᱮ ᱡᱟᱦᱟᱸᱭ ᱫᱚ ᱞᱤᱝᱠ ᱦᱚᱸ ᱵᱟᱝ ᱠᱚ ᱠᱳᱞ ᱟᱠᱟᱫᱮᱭᱟ, ᱱᱚᱝᱠᱟᱱᱤᱡ ᱦᱚᱲ ᱚᱱᱟ ᱜᱩᱜᱩᱞ ᱢᱤᱴ ᱨᱮ ᱵᱚᱞᱚ ᱠᱟᱛᱮ ᱡᱟᱦᱟᱸ ᱫᱚᱠᱚ ᱵᱮᱵᱟᱹᱲᱤᱡ ᱵᱷᱤᱰᱤᱭᱳᱭ ᱪᱟᱹᱞᱩ ᱠᱮᱫᱟ ᱚᱱᱟ ᱜᱩᱜᱩᱞ ᱢᱤᱴ ᱵᱷᱤᱛᱤᱨ ᱨᱮ᱾ ᱟᱨ ᱱᱚᱣᱟ ᱦᱚᱸᱭ ᱢᱮᱛᱟ ᱠᱚ ᱠᱟᱱᱟᱭ ᱡᱮ ᱱᱚᱝᱠᱟᱱᱟᱜ ᱡᱟᱦᱟᱸ ᱯᱮ ᱥᱟᱯᱲᱟᱣ ᱟᱠᱟᱫᱟ ᱯᱮ ᱥᱮ ᱱᱚᱝᱠᱟᱱᱟᱜ ᱠᱟᱹᱢᱤ ᱦᱚᱨᱟ ᱯᱮ ᱥᱟᱯᱲᱟᱣ ᱮᱫᱟ, ᱡᱟᱦᱟᱸ ᱞᱮᱠᱟ ᱥᱴᱮᱯ ᱯᱮ ᱦᱟᱛᱟᱣ ᱮᱫᱟ ᱟᱱᱫᱳᱞᱚᱱ ᱨᱮᱱᱟᱜ, ᱚᱱᱟ ᱥᱴᱮᱯ ᱟᱞᱚ ᱯᱮ ᱦᱟᱛᱟᱣᱟ, ᱱᱚᱝᱠᱟᱱᱟᱜ ᱦᱚᱸ ᱫᱷᱚᱢᱠᱤ ᱮᱢᱟ ᱠᱚ ᱠᱟᱱᱟᱭ᱾ ᱢᱮᱱᱠᱷᱟᱱ ᱚᱠᱚᱭ ᱦᱮᱠᱟᱨ ᱠᱟᱱᱟᱭ ᱱᱤᱛ ᱫᱷᱟᱹᱵᱤᱡ ᱵᱟᱝ ᱠᱚ ᱵᱟᱲᱟᱭ ᱟᱠᱟᱫᱟ᱾ ᱚᱱᱟ ᱡᱚᱠᱷᱚᱱ ᱚᱥᱞᱤᱞ ᱵᱷᱤᱰᱤᱭᱳ ᱥᱮ ᱡᱟᱦᱟᱸ ᱞᱮᱠᱟ ᱫᱚ ᱵᱟᱹᱲᱤᱡ ᱵᱷᱤᱰᱤᱭᱳ ᱪᱟᱹᱞᱩᱭᱮᱱᱟ ᱚᱱᱟ ᱜᱩᱜᱩᱞ ᱢᱤᱴ ᱨᱮ, ᱡᱟᱦᱟᱸᱭ ᱯᱟᱹᱴᱷᱩᱣᱟᱹ ᱠᱚᱠᱚ ᱛᱟᱦᱮᱸ ᱠᱟᱱᱟ, ᱡᱟᱦᱟᱸᱭ ᱠᱩᱲᱤ ᱜᱤᱫᱟᱹᱨ ᱠᱚᱠᱚ ᱛᱟᱦᱮᱸ ᱠᱟᱱᱟ, ᱩᱱᱠᱩ ᱠᱚᱫᱚ ᱚᱸᱰᱮ ᱠᱷᱚᱱᱟᱜ ᱠᱚ ᱚᱪᱚᱜ ᱮᱱᱟ ᱠᱚ᱾ ᱟᱨ ᱚᱱᱟ ᱛᱟᱭᱚᱢ ᱡᱟᱦᱟᱸ ᱞᱮᱠᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱡᱟᱦᱟᱸ ᱫᱚ ᱞᱟᱦᱟᱛᱮ ᱛᱟᱦᱮᱸ ᱠᱟᱱᱟᱭ ᱢᱤᱫ ᱜᱚᱢᱠᱮ, ᱡᱟᱦᱟᱸ ᱫᱚ ᱵᱟᱯᱤ ᱥᱚᱨᱮᱱ ᱜᱚᱢᱠᱮ, ᱩᱱᱤ ᱫᱚ ᱢᱤᱫ ᱥᱤᱠᱠᱷᱚᱠ ᱦᱚᱸ ᱠᱟᱱᱟᱭ ᱥᱮ ᱢᱤᱫ ᱢᱟᱪᱮᱫ ᱜᱚᱢᱠᱮ ᱦᱚᱸ ᱠᱟᱱᱟᱭ, ᱚᱱᱟ ᱥᱟᱶᱛᱮ ᱡᱟᱦᱟᱸ ᱫᱚ ᱤᱞᱮᱠᱥᱚᱱ ᱨᱮᱦᱚᱸ ᱞᱟᱹᱲᱦᱟᱹᱭ ᱞᱮᱫ ᱛᱟᱦᱮᱱᱟᱭ᱾ ᱩᱱᱤ ᱜᱚᱢᱠᱮ ᱱᱤᱛ ᱢᱤᱫ ᱢᱟᱨᱟᱝ ᱥᱴᱮᱯ ᱮ ᱦᱟᱛᱟᱣ ᱠᱟᱫᱟᱭ, ᱡᱟᱦᱟᱸ ᱫᱚ ᱯᱟᱹᱴᱷᱩᱣᱟᱹ ᱠᱚ ᱤᱫᱤ ᱠᱟᱛᱮ ᱩᱱᱤ ᱪᱮᱛᱟᱱ ᱨᱮ ᱥᱟᱭᱵᱟᱨ ᱠᱨᱟᱭᱤᱢ ᱨᱮᱠᱚ FIR ᱟᱠᱟᱫᱟ, ᱡᱟᱦᱟᱸ ᱫᱚ ᱱᱤᱛ ᱟᱵᱚ ᱥᱠᱨᱤᱱ ᱨᱮ ᱵᱷᱤᱰᱤᱭᱳ ᱵᱚᱱ ᱧᱮᱞ ᱫᱟᱲᱮᱭᱟᱜ ᱠᱟᱱᱟ᱾ ᱛᱚ ᱫᱮᱞᱟ ᱮᱱᱠᱷᱟᱱ ᱚᱱᱟ ᱜᱷᱚᱴᱚᱱᱟ ᱜᱮ ᱱᱟᱥᱮᱱᱟᱜ ᱤᱧ ᱫᱮᱠᱷᱟᱣ ᱟᱵᱚᱱ ᱠᱟᱱᱟ, ᱡᱟᱦᱟᱸ ᱫᱚ ᱴᱨᱟᱭᱤᱵᱽ ᱴᱤᱵᱷᱤ ᱦᱚᱸ ᱚᱱᱟ ᱵᱷᱤᱰᱤᱭᱳᱭ ᱠᱚᱵᱷᱟᱨ ᱟᱠᱟᱫᱟ ᱥᱮ ᱚᱱᱟ ᱜᱷᱚᱴᱚᱱᱟᱭ ᱠᱚᱵᱷᱟᱨ ᱟᱠᱟᱫᱟ᱾ ᱥᱟᱱᱛᱟᱲ ᱯᱟᱹᱴᱷᱩᱣᱟᱹ ᱠᱚᱣᱟᱜ ᱪᱟᱞᱟᱜ ᱠᱟᱱ ᱛᱟᱦᱮᱱᱟ ᱚᱱᱞᱟᱭᱤᱱ ᱢᱤᱴᱤᱝ᱾ ᱯᱚᱱᱚᱛ ᱨᱮ ᱦᱩᱭᱩᱜ ᱠᱟᱱ ᱛᱤᱨᱞᱟᱹ ᱥᱟᱞᱟᱜ ᱱᱟᱦᱟᱪᱟᱨ ᱵᱟᱵᱚᱫ ᱛᱮ ᱪᱟᱞᱟᱜ ᱠᱟᱱ ᱛᱟᱦᱮᱱᱟ ᱪᱟᱨᱪᱟ᱾ ᱱᱚᱣᱟ ᱚᱱᱞᱟᱭᱤᱱ ᱢᱤᱴᱤᱝ ᱨᱮ ᱥᱮᱞᱮᱫ ᱠᱚ ᱛᱟᱦᱮᱸ ᱠᱟᱱᱟ ᱠᱩᱲᱤ ᱯᱟᱹᱴᱷᱩᱣᱟᱹ ᱦᱚᱸ᱾ ᱢᱤᱴᱤᱝ ᱪᱟᱞᱟᱜ ᱛᱩᱞᱩᱡ ᱛᱮ ᱟᱪᱠᱟ ᱪᱟᱹᱞᱩᱭᱮᱱᱟ ᱵᱟᱹᱲᱤᱡ ᱵᱷᱤᱰᱤᱭᱳ᱾ ᱚᱱᱟ ᱚᱥᱞᱤᱞ ᱵᱷᱤᱰᱤᱭᱳ ᱚᱠᱚᱭ ᱪᱟᱞᱟᱣ ᱠᱮᱫᱟ, ᱤᱱᱟᱹᱜ ᱥᱟᱦᱚᱥ ᱠᱟᱛᱮ ᱚᱠᱟ ᱠᱷᱚᱡ ᱚᱠᱚᱭ ᱮᱢ ᱠᱮᱫᱟ? ᱵᱩᱡᱷᱟᱹᱣ ᱫᱚ ᱦᱩᱭᱩᱜ ᱠᱟᱱᱟ ᱡᱮ ᱟᱞᱮ ᱡᱟᱛᱮ ᱚᱱᱟ ᱯᱨᱚᱛᱤᱨᱳᱫᱷ ᱨᱮ ᱵᱟᱞᱮ ᱩᱰᱩᱠᱚᱜ, ᱟᱴᱠᱟᱣ ᱛᱟᱦᱮᱱ ᱞᱮ, ᱚᱱᱟ ᱜᱮᱠᱚ ᱪᱮᱥᱴᱟᱭᱮᱫᱟ᱾ ᱮᱵᱟᱨ ᱟᱯᱮ ᱠᱤ ᱚᱱᱟ ᱵᱷᱤᱰᱤᱭᱳ ᱧᱮᱞ ᱠᱟᱛᱮ ᱱᱤᱛᱚᱜ ᱵᱚᱛᱚᱨ ᱨᱮ ᱦᱮᱱᱟᱜ ᱯᱮᱭᱟ ᱥᱮ ᱯᱨᱚᱛᱤᱵᱟᱫ ᱵᱟᱯᱮ ᱵᱚᱱᱫᱚᱭᱟᱯᱮ? ᱯᱨᱚᱛᱷᱚᱢ ᱠᱟᱛᱷᱟ, ᱵᱚᱛᱚᱨ ᱨᱮᱢᱟ ᱢᱮᱱᱟᱜ ᱞᱮᱜᱮ᱾ ᱵᱷᱟᱨᱪᱩᱣᱟᱞ ᱢᱤᱴᱤᱝ ᱨᱮᱫᱚ ᱪᱮᱫᱟᱜ ᱵᱟᱨᱦᱮ ᱨᱮᱦᱚᱸ ᱟᱹᱰᱤ ᱟᱭᱢᱟ ᱵᱩᱡᱷᱟᱹᱣ ᱧᱟᱢᱚᱜ ᱠᱟᱱᱟ, ᱡᱮᱵᱷᱟᱵᱮ ᱠᱩᱲᱤ ᱜᱤᱫᱽᱨᱟᱹ ᱪᱮᱛᱟᱱ ᱨᱮ ᱵᱤᱵᱷᱤᱱᱱᱚ ᱨᱚᱠᱚᱢ ᱵᱷᱟᱵᱮ ᱚᱛᱛᱟᱪᱟᱨ ᱦᱩᱭᱩᱜ ᱠᱟᱱᱟ, ᱴᱚᱨᱪᱟᱨ ᱦᱩᱭᱩᱜ ᱠᱟᱱᱟ, ᱱᱤᱛᱚᱜ ᱢᱟ ᱟᱨᱦᱚᱸ ᱡᱟᱹᱥᱛᱤ ᱪᱟᱵᱟᱭᱮᱱ᱾ ᱟᱨ ᱡᱮᱦᱮᱛᱩ ᱵᱷᱟᱨᱪᱩᱣᱟᱞ ᱢᱤᱴᱤᱝ ᱨᱮ ᱚᱱᱠᱟ ᱫᱷᱚᱢᱠᱤ ᱦᱩᱢᱠᱤ ᱥᱮ ᱡᱟᱦᱟᱱᱟᱜ ᱜᱮ ᱵᱚᱛᱚᱨ ᱦᱚᱪᱚ ᱠᱚ ᱪᱮᱥᱴᱟ ᱟᱠᱟᱫᱟ, ᱛᱚᱵᱮ ᱟᱞᱮ ᱫᱚ ᱵᱟᱞᱮ ᱵᱚᱛᱚᱨᱚᱜᱼᱟ᱾ ᱟᱞᱮ ᱫᱚ ᱟᱞᱮᱭᱟᱜ ᱯᱚᱫᱚᱠᱷᱮᱯ ᱞᱮ ᱪᱟᱞᱟᱣ ᱤᱫᱤᱭᱟ, ᱞᱟᱦᱟ ᱥᱮᱫ ᱞᱮ ᱩᱰᱩᱠᱚᱜ ᱜᱮᱭᱟ᱾ ᱚᱲᱟᱜ ᱨᱮ ᱫᱩᱲᱩᱵ ᱠᱟᱛᱮ ᱡᱚᱠᱷᱚᱱ ᱱᱤᱝᱠᱟ ᱠᱤᱪᱷᱩ ᱦᱩᱭᱩᱜ ᱠᱟᱱᱟ, ᱛᱚ ᱪᱮᱫᱟᱜ ᱞᱮ ᱫᱩᱲᱩᱵ ᱠᱚᱜᱼᱟ? ᱱᱤᱭᱟᱹ ᱵᱚᱛᱚᱨ ᱦᱚᱪᱚ ᱠᱟᱛᱮ ᱫᱚ ᱠᱳᱱᱳ ᱞᱟᱵᱷ ᱵᱟᱹᱱᱩᱜᱼᱟ᱾ ᱡᱟᱦᱟᱸᱭ ᱜᱮ ᱱᱚᱝᱠᱟ ᱠᱚ ᱪᱤᱠᱟᱹ ᱟᱠᱟᱫᱟ᱾ ᱛᱚ ᱛᱮᱦᱮᱧᱟᱜ ᱱᱮᱠᱥᱴ ᱟᱯᱰᱮᱴ ᱵᱟᱲᱟᱭ ᱞᱟᱦᱟ ᱨᱮ ᱟᱯᱮ ᱠᱚ ᱢᱤᱫᱴᱟᱝ ᱮᱯᱞᱤᱠᱮᱥᱚᱱ ᱤᱫᱤ ᱠᱟᱛᱮ ᱤᱧ ᱞᱟᱹᱭ ᱟᱯᱮ ᱠᱟᱱᱟ, ᱡᱟᱦᱟᱸ ᱧᱩᱛᱩᱢ ᱦᱩᱭᱩᱜ ᱠᱟᱱᱟ ᱨᱟᱢᱤ ᱯᱞᱟᱢᱥ, ᱡᱟᱦᱟᱸ ᱠᱷᱚᱱᱟᱜ ᱫᱚ ᱟᱯᱮ ᱜᱮᱢ ᱠᱷᱮᱞ ᱠᱟᱛᱮ ᱯᱩᱭᱥᱟᱹ ᱯᱮ ᱫᱟᱲᱮ ᱫᱟᱲᱮᱭᱟᱜᱼᱟ᱾ ᱟᱨ ᱚᱱᱟ ᱞᱟᱹᱜᱤᱫ ᱛᱮ ᱞᱟᱦᱟ ᱨᱮ ᱟᱯᱮ ᱨᱤᱪᱟᱨᱡᱽ ᱞᱟᱜᱟᱣ ᱟᱯᱮᱭᱟ ᱥᱮ ᱯᱩᱭᱥᱟᱹ ᱰᱤᱯᱚᱡᱤᱴ ᱦᱩᱭ ᱟᱯᱮᱭᱟ᱾ ᱚᱱᱟ ᱞᱟᱹᱜᱤᱫ ᱛᱮ ᱯᱮ ᱨᱮᱯᱮ ᱡᱚᱴᱮᱫᱟ, ᱯᱮ ᱨᱮ ᱡᱚᱴᱮᱫ ᱛᱟᱭᱚᱢ 100, 200, 300 ᱟᱯᱮ ᱚᱠᱟᱴᱟᱜ ᱯᱮ ᱨᱤᱪᱟᱨᱡᱟ ᱚᱱᱟ ᱮᱰ ᱪᱤᱯ ᱨᱮᱯᱮ ᱡᱚᱴᱮᱫᱟ᱾ ᱚᱱᱟ ᱛᱟᱭᱚᱢ ᱜᱮ ᱱᱚᱰᱮ ᱱᱮᱴ ᱵᱮᱝᱠᱤᱝ ᱟᱹᱰᱤ ᱩᱥᱛᱟᱹᱭ ᱯᱮ ᱧᱟᱢᱟ, ᱯᱷᱳᱱ ᱯᱮ, ᱯᱮᱴᱤᱮᱢ, ᱥᱟᱱᱟᱢ ᱞᱮᱠᱟᱱᱟᱜ ᱱᱮᱴ ᱵᱮᱝᱠᱤᱝ ᱯᱮ ᱧᱟᱢᱟ, ᱚᱱᱟᱛᱮ ᱯᱮ ᱨᱤᱪᱟᱨᱡᱽ ᱫᱟᱲᱮᱭᱟᱜᱼᱟ᱾ ᱛᱚ ᱤᱧ ᱴᱷᱮᱱ ᱫᱚ ᱯᱩᱭᱥᱟᱹ ᱢᱮᱱᱟᱜᱼᱟ, ᱚᱱᱟ ᱠᱷᱟᱹᱛᱤᱨ ᱤᱧ ᱫᱚ ᱵᱟᱝ ᱤᱧ ᱨᱤᱪᱟᱨᱡᱽ ᱮᱫᱟ᱾ ᱤᱧᱟᱹᱜ ᱯᱷᱮᱵᱟᱨᱮᱴ ᱜᱮᱢ ᱦᱩᱭᱩᱜ ᱠᱟᱱᱟ ᱡᱟᱦᱟᱸ ᱫᱚ ᱰᱨᱟᱜᱚᱱ ᱵᱷᱟᱨᱥᱮᱥ ᱴᱟᱭᱜᱟᱨ᱾ ᱛᱚ ᱚᱱᱟᱨᱤᱧ ᱡᱚᱴᱮᱫ ᱠᱮᱫᱟ ᱟᱨ ᱱᱚᱰᱮ ᱯᱞᱮ ᱱᱟᱣ, ᱚᱱᱟ ᱛᱟᱭᱚᱢ ᱜᱮ ᱠᱷᱮᱞ ᱥᱴᱟᱨᱴ ᱟᱠᱟᱱᱟ᱾ ᱛᱚ ᱯᱷᱚᱴᱟᱯᱷᱚᱴ ᱥᱮ ᱯᱷᱟᱥᱴ ᱴᱟᱭᱤᱢ ᱵᱚᱱ ᱠᱷᱮᱞᱟ, ᱯᱷᱟᱥᱴ ᱴᱟᱭᱤᱢ ᱵᱚᱱ ᱠᱷᱮᱞᱟ ᱡᱟᱦᱟᱸ ᱫᱚ ᱴᱟᱭᱜᱟᱨ᱾ ᱟᱨ ᱱᱚᱰᱮ ᱵᱚᱱ ᱧᱮᱞ ᱫᱟᱲᱮᱭᱟᱜᱼᱟ ᱯᱷᱟᱥᱴ ᱴᱟᱭᱤᱢ ᱴᱟᱭᱜᱟᱨ, ᱟᱨ ᱴᱟᱭᱜᱟᱨ ᱜᱮ ᱫᱟᱲᱮᱭᱟᱜᱼᱟ᱾ ᱛᱚ ᱟᱯᱮ ᱠᱚ ᱱᱚᱝᱠᱟ ᱯᱮ ᱫᱟᱲᱮ ᱫᱟᱲᱮᱭᱟᱜᱼᱟ᱾ ᱟᱨ ᱱᱤᱛ ᱵᱚᱱ ᱠᱷᱮᱞᱟ ᱡᱟᱦᱟᱸ ᱫᱚ 50 ᱴᱟᱠᱟ᱾ ᱪᱚᱞᱚ ᱴᱟᱭᱜᱟᱨ ᱨᱮᱵᱚᱱ ᱠᱷᱮᱞᱟ᱾ ᱟᱨ ᱢᱤᱫ ᱜᱷᱟᱹᱲᱤᱡ ᱛᱟᱺᱜᱤ ᱞᱟᱜᱟᱣ ᱵᱚᱱᱟ, ᱚᱸᱰᱮ ᱴᱟᱭᱤᱢ ᱩᱰᱩᱠᱚᱜ ᱠᱟᱱᱟ ᱡᱟᱦᱟᱸ, ᱚᱱᱟ ᱴᱟᱭᱤᱢ ᱫᱷᱟᱹᱵᱤᱡ ᱛᱟᱺᱜᱤ ᱞᱟᱜᱟᱣ ᱵᱚᱱᱟ᱾ ᱛᱚ ᱯᱷᱟᱭᱱᱟᱞ ᱱᱚᱰᱮ ᱵᱚᱱ ᱧᱮᱞ ᱫᱟᱲᱮᱭᱟᱜ ᱠᱟᱱᱟ ᱴᱟᱭᱜᱟᱨ ᱜᱮ ᱫᱟᱲᱮ᱾ ᱪᱚᱞᱚ ᱮᱱᱠᱷᱟᱱ ᱱᱤᱛ ᱵᱚᱱ ᱠᱷᱮᱞᱟ ᱡᱟᱦᱟᱸ ᱫᱚ ᱰᱨᱟᱜᱚᱱ ᱨᱮ᱾ ᱪᱚᱞᱚ ᱮᱱᱠᱷᱟᱱ ᱱᱤᱛ ᱵᱚᱱ ᱠᱷᱮᱞᱟ ᱰᱨᱟᱜᱚᱱ ᱨᱮ᱾ ᱟᱨ ᱢᱤᱫ ᱜᱷᱟᱹᱲᱤᱡ ᱵᱚᱱ ᱛᱟᱺᱜᱤᱭᱟᱵᱚᱱ, ᱛᱟᱺᱜᱤ ᱛᱟᱭᱚᱢ ᱵᱚᱱ ᱧᱮᱞᱟ ᱚᱠᱚᱭ ᱫᱟᱲᱮᱭᱟᱜ ᱠᱟᱱ ᱛᱟᱵᱚᱱᱟᱭ᱾ ᱛᱚ ᱯᱷᱟᱭᱱᱟᱞᱤ ᱵᱚᱱ ᱧᱮᱞ ᱫᱟᱲᱮᱭᱟᱜ ᱠᱟᱱᱟ ᱱᱚᱰᱮ ᱰᱨᱟᱜᱚᱱ ᱜᱮ ᱫᱟᱲᱮᱭᱟᱜᱼᱟ᱾ ᱟᱨ ᱱᱤᱛᱚᱜ ᱵᱚᱱ ᱠᱷᱮᱞᱟ ᱡᱟᱦᱟᱸ ᱫᱚ ᱴᱟᱭᱜᱟᱨ᱾ ᱟᱨ ᱢᱤᱫ ᱜᱷᱟᱹᱲᱤᱡ ᱵᱚᱱ ᱛᱟᱺᱜᱤᱭᱟᱵᱚᱱ᱾ ᱛᱚ ᱯᱷᱟᱭᱱᱟᱞᱤ ᱧᱮᱞ ᱫᱟᱲᱮᱭᱟᱜ ᱠᱟᱱᱟ ᱵᱚᱱ ᱴᱟᱭᱜᱟᱨ ᱫᱟᱲᱮ ᱠᱟᱱᱟ᱾ ᱛᱚ ᱟᱯᱮ ᱠᱚ ᱱᱚᱰᱮ ᱯᱮ ᱫᱟᱲᱮ ᱫᱟᱲᱮᱭᱟᱜᱼᱟ, ᱟᱨ ᱫᱟᱲᱮ ᱠᱷᱟᱱ ᱯᱩᱭᱥᱟᱹ ᱢᱤᱫ ᱜᱷᱟᱹᱲᱤᱡ ᱛᱮᱜᱮ ᱯᱮ ᱣᱤᱰᱨᱚ ᱫᱟᱲᱮᱭᱟᱜᱼᱟ᱾ ᱚᱱᱟ ᱞᱟᱹᱜᱤᱫ ᱛᱮ ᱱᱚᱰᱮ ᱢᱮᱱᱟᱜᱼᱟ ᱣᱤᱰᱨᱚ, ᱣᱤᱰᱨᱚ ᱨᱮ ᱥᱮᱱ ᱠᱟᱛᱮ ᱱᱚᱰᱮ ᱯᱮ ᱠᱞᱤᱠᱟ, ᱡᱟᱦᱟᱸ ᱞᱮᱠᱟ ᱫᱚ ᱤᱧ 200 ᱴᱟᱠᱟᱧ ᱣᱤᱰᱨᱚᱭᱟ᱾ ᱛᱚ 200 ᱴᱟᱠᱟ ᱣᱤᱰᱨᱚ, ᱚᱱᱟ ᱛᱟᱭᱚᱢ ᱱᱚᱰᱮ ᱣᱤᱰᱨᱚ ᱞᱮᱠᱷᱟᱱ ᱜᱮᱯᱮ ᱧᱮᱞ ᱫᱟᱲᱮᱭᱟᱜᱼᱟ ᱯᱮ ᱥᱟᱠᱥᱮᱥᱯᱷᱩᱞ ᱣᱤᱰᱨᱚ ᱠᱟᱱᱟ᱾ ᱟᱨ ᱛᱤᱱᱟᱹᱜ ᱜᱟᱱ ᱛᱤᱥ ᱯᱮ ᱣᱤᱰᱨᱚ ᱠᱟᱫᱟ ᱥᱟᱱᱟᱢ ᱞᱮᱠᱟᱱᱟᱜ ᱱᱚᱰᱮ ᱯᱮ ᱪᱮᱠ ᱫᱟᱲᱮᱭᱟᱜᱼᱟ ᱯᱮ, ᱡᱟᱦᱟᱸ ᱫᱚ ᱨᱮᱠᱚᱨᱰ ᱨᱮ ᱡᱚᱴᱮᱫ ᱠᱟᱛᱮ ᱱᱚᱰᱮ ᱯᱮ ᱧᱮᱞ ᱫᱟᱲᱮᱭᱟᱜᱼᱟ ᱣᱤᱰᱨᱚ ᱛᱤᱱᱟᱹᱜ ᱜᱟᱱ ᱯᱮ ᱣᱤᱰᱨᱚ ᱠᱟᱫᱟ ᱥᱟᱱᱟᱢ ᱞᱮᱠᱟᱱᱟᱜ ᱯᱮ ᱪᱮᱠ ᱫᱟᱲᱮᱭᱟᱜᱼᱟ᱾ ᱛᱚ ᱞᱤᱝᱠ ᱢᱮᱱᱟᱜᱼᱟ ᱰᱤᱥᱠᱨᱤᱯᱥᱚᱱ ᱨᱮ, ᱚᱱᱟ ᱥᱟᱶᱛᱮ ᱯᱷᱟᱥᱴ ᱠᱚᱢᱮᱱᱴ ᱨᱮ ᱥᱮᱱᱚᱜ ᱛᱟᱵᱚᱱ ᱯᱮ, ᱰᱟᱣᱩᱱᱞᱳᱰ ᱛᱟᱵᱚᱱ ᱯᱮ ᱟᱨ ᱠᱷᱮᱞ ᱛᱟᱵᱚᱱ ᱯᱮ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱᱟ ᱡᱟᱦᱟᱸ ᱞᱮᱠᱟ ᱫᱚ ᱮᱥᱴᱤ ᱦᱮᱨᱮᱞ, ᱚᱱᱟ ᱥᱟᱶᱛᱮ ᱮᱥᱴᱤ ᱪᱟᱹᱥᱤ ᱵᱚᱭᱦᱟ, ᱚᱱᱟ ᱥᱟᱶᱛᱮ ᱯᱷᱤᱞᱤᱯ ᱥᱚᱨᱮᱱ ᱤᱭᱩᱴᱤᱭᱩᱵᱽ ᱪᱮᱱᱮᱞ ᱤᱫᱤ ᱠᱟᱛᱮ, ᱪᱮᱫᱟᱜ ᱥᱮ ᱱᱩᱠᱩᱣᱟᱜ ᱛᱟᱞᱟᱨᱮ ᱢᱤᱫᱴᱟᱝ ᱢᱟᱨᱟᱝ ᱠᱚᱱᱴᱨᱳᱵᱷᱟᱨᱥᱤ ᱧᱮᱞᱚᱜ ᱠᱟᱱᱟ ᱱᱤᱛ᱾ ᱡᱟᱦᱟᱸ ᱞᱮᱠᱟ ᱫᱚᱵᱚᱱ ᱵᱟᱲᱟᱭ ᱜᱮᱭᱟ ᱡᱮ ᱱᱚᱣᱟ ᱞᱟᱦᱟ ᱢᱤᱫᱴᱟᱝ ᱵᱷᱤᱰᱤᱭᱳ ᱨᱤᱧ ᱢᱮᱛᱟᱜ ᱵᱚᱱ ᱛᱟᱦᱮᱸᱱᱟ ᱡᱮ ᱮᱥᱴᱤ ᱦᱮᱨᱮᱞ ᱚᱱᱟ ᱥᱟᱶᱛᱮ ᱮᱥᱴᱤ ᱪᱟᱹᱥᱤ ᱵᱚᱭᱦᱟ ᱢᱤᱫ ᱮᱞᱵᱟᱢ ᱠᱤᱱ ᱟᱹᱜᱩᱭᱮᱫᱟ, ᱡᱟᱦᱟᱸ ᱫᱚ ᱮᱥᱴᱤ ᱪᱟᱹᱥᱤ ᱵᱚᱭᱦᱟ ᱤᱭᱩᱴᱤᱭᱩᱵᱽ ᱪᱮᱱᱮᱞ ᱨᱮ ᱦᱤᱡᱩᱜ ᱞᱟᱹᱜᱤᱫ᱾ ᱢᱮᱱᱠᱷᱟᱱ ᱚᱱᱟ ᱮᱞᱵᱟᱢ ᱦᱮᱡ ᱞᱟᱦᱟ ᱨᱮᱜᱮ ᱡᱟᱦᱟᱸ ᱫᱚ ᱚᱱᱟ ᱠᱚ ᱤᱫᱤ ᱠᱟᱛᱮ ᱢᱤᱫᱴᱟᱝ ᱟᱯᱰᱮᱴ ᱥᱮ ᱢᱤᱫᱴᱟᱝ ᱚᱱᱟ ᱠᱟᱴᱤᱝ ᱠᱚ ᱤᱫᱤ ᱠᱟᱛᱮ ᱢᱤᱫᱴᱟᱝ ᱵᱷᱤᱰᱤᱭᱳ ᱟᱯᱞᱳᱰ ᱟᱠᱟᱱᱟ, ᱡᱟᱦᱟᱸ ᱞᱮᱠᱟ ᱫᱚ ᱯᱷᱤᱞᱤᱯ ᱥᱚᱨᱮᱱ ᱤᱭᱩᱴᱤᱭᱩᱵᱽ ᱪᱮᱱᱮᱞ ᱨᱮ᱾ ᱟᱨ ᱚᱱᱟ ᱠᱚ ᱤᱫᱤ ᱠᱟᱛᱮ ᱜᱮ ᱡᱟᱦᱟᱸ ᱫᱚ ᱮᱥᱴᱤ ᱦᱮᱨᱮᱞ ᱢᱤᱫ ᱟᱡᱟᱜ ᱤᱱᱥᱴᱟᱜᱨᱟᱢ ᱨᱮ ᱢᱮᱥᱮᱡᱽ ᱮ ᱮᱢ ᱠᱮᱫᱟ, ᱡᱟᱦᱟᱸ ᱨᱮᱫᱚ ᱞᱟᱹᱭ ᱫᱟᱭ ᱡᱮ ᱱᱚᱣᱟ ᱡᱟᱦᱟᱸᱢ ᱟᱯᱞᱳᱰ ᱟᱠᱟᱫᱟᱢ ᱱᱚᱣᱟᱴᱟᱜ ᱫᱚ ᱟᱢ ᱰᱤᱞᱤᱴ ᱠᱟᱜ ᱢᱮ, ᱯᱚᱨᱮᱛᱮ ᱦᱚᱭᱛᱳᱢ ᱟᱯᱞᱳᱰᱟ, ᱪᱮᱫᱟᱜ ᱥᱮ ᱟᱞᱮ ᱱᱤᱛ ᱫᱷᱟᱹᱵᱤᱡ ᱱᱚᱣᱟ ᱠᱚ ᱤᱫᱤ ᱠᱟᱛᱮ ᱟᱯᱰᱮᱴ ᱵᱟᱞᱮ ᱮᱢ ᱟᱠᱟᱫᱟ, ᱥᱮ ᱱᱚᱣᱟ ᱠᱚ ᱤᱫᱤ ᱠᱟᱛᱮ ᱱᱤᱛ ᱫᱷᱟᱹᱵᱤᱡ ᱟᱞᱮ ᱮᱞᱵᱟᱢ ᱟᱹᱣᱨᱤ ᱞᱮ ᱨᱤᱞᱤᱡᱟ, ᱨᱤᱞᱤᱡᱽ ᱛᱟᱭᱚᱢ ᱟᱢ ᱠᱚᱨᱟᱣ ᱫᱟᱲᱮᱭᱟᱜ ᱟᱢ᱾ ᱛᱚ ᱪᱮᱫ ᱮ ᱢᱮᱱ ᱮᱫᱟ ᱮᱥᱴᱤ ᱦᱮᱨᱮᱞ? ᱛᱚ ᱫᱮᱞᱟ ᱮᱱᱠᱷᱟᱱ ᱞᱟᱦᱟ ᱚᱱᱟ ᱵᱷᱤᱰᱤᱭᱳᱧ ᱫᱮᱠᱷᱟᱣ ᱟᱵᱚᱱ ᱠᱟᱱᱟ, ᱚᱱᱟ ᱛᱟᱭᱚᱢ ᱡᱟᱦᱟᱸ ᱞᱮᱠᱟ ᱫᱚ ᱱᱤᱛ ᱧᱮᱞᱚᱜ ᱠᱟᱱᱟ ᱡᱟᱦᱟᱸ ᱫᱚ ᱮᱥᱴᱤ ᱪᱟᱹᱥᱤ ᱵᱚᱭᱦᱟ ᱚᱱᱟ ᱥᱟᱶᱛᱮ ᱡᱟᱦᱟᱸ ᱞᱮᱠᱟ ᱫᱚ ᱯᱷᱤᱞᱤᱯ ᱥᱚᱨᱮᱱ ᱚᱯᱷᱤᱥᱤᱭᱟᱞ ᱤᱭᱩᱴᱤᱭᱩᱵᱽ ᱪᱮᱱᱮᱞ ᱟᱜ ᱛᱟᱞᱟᱨᱮ ᱱᱤᱛ ᱢᱟᱨᱟᱝ ᱠᱚᱱᱴᱨᱳᱵᱷᱟᱨᱥᱤ ᱧᱮᱞᱚᱜ ᱠᱟᱱᱟ᱾ ᱞᱟᱦᱟᱧ ᱫᱮᱠᱷᱟᱣ ᱟᱵᱚᱱ ᱜᱮ ᱮᱥᱴᱤ ᱦᱮᱨᱮᱞ ᱪᱮᱫ ᱮ ᱞᱟᱹᱭ ᱦᱚᱪᱚᱭᱮᱫᱟᱭ᱾ ᱛᱚ ᱡᱚᱦᱟᱨ ᱜᱮ ᱥᱟᱱᱟᱢ ᱠᱚ, ᱢᱟᱹᱭ ᱠᱚ, ᱵᱟᱹᱵᱩ ᱠᱚ, ᱤᱱᱥᱴᱟᱜᱨᱟᱢ ᱨᱮᱱ ᱦᱟᱲᱟᱢ ᱵᱩᱲᱦᱤ ᱠᱚ, ᱪᱷᱚᱠᱨᱟ ᱪᱷᱚᱠᱨᱤ ᱠᱚ, ᱠᱟᱠᱟ ᱠᱟᱠᱤ, ᱡᱮᱴᱷᱟ ᱡᱮᱴᱷᱤ, ᱥᱟᱱᱟᱢ ᱠᱚᱜᱮ᱾ ᱛᱚ ᱛᱮᱦᱮᱧᱟᱜ ᱵᱤᱥᱮᱥ ᱚᱱᱠᱟ ᱞᱟᱹᱭ ᱫᱚ ᱪᱮᱫ ᱜᱮ ᱵᱟᱹᱱᱩᱜᱼᱟ, ᱵᱟᱥ ᱯᱷᱤᱞᱤᱯ ᱥᱚᱨᱮᱱ ᱚᱯᱷᱤᱥᱤᱭᱟᱞ ᱡᱟᱦᱟᱸ ᱮᱱᱛᱮ ᱵᱚᱠᱚᱞ ᱵᱚᱠᱚᱞ ᱯᱨᱳᱢᱳ ᱵᱷᱤᱰᱤᱭᱳ ᱩᱰᱩᱠ ᱠᱟᱫᱟ᱾ ᱛᱚ ᱮᱠᱷᱚᱱᱳ ᱟᱞᱮᱭᱟᱜ ᱪᱮᱱᱮᱞ ᱨᱮ ᱟᱹᱣᱨᱤ ᱞᱮ ᱨᱤᱞᱤᱡᱟ, ᱥᱮ ᱤᱧᱟᱹᱜ ᱪᱮᱱᱮᱞ ᱨᱮ ᱥᱮ ᱚᱱᱟ ᱮᱞᱵᱟᱢ ᱫᱚ ᱡᱟᱦᱟᱸᱭ ᱠᱚᱯᱮ ᱢᱚᱱᱮᱭᱮᱫᱟ ᱡᱮ ᱤᱧᱟᱹᱜ ᱪᱮᱱᱮᱞ ᱨᱮ ᱢᱟᱱᱮ ᱨᱤᱞᱤᱡᱚᱜᱼᱟ, ᱛᱚ ᱚᱱᱟ ᱫᱚ ᱵᱷᱩᱞ ᱯᱮ ᱢᱚᱱᱮᱭᱮᱫᱟ᱾ ᱡᱟᱦᱟᱸ ᱛᱮ ᱟᱵᱚ ᱮᱥᱴᱤ ᱪᱟᱹᱥᱤ ᱵᱷᱟᱭ ᱢᱤᱫᱴᱮᱱ ᱚᱡᱚᱭ ᱫᱟ ᱢᱮᱱᱟᱭ ᱛᱟᱵᱚᱱᱟ, ᱩᱱᱤᱭᱟᱜ ᱪᱮᱱᱮᱞ ᱨᱮᱜᱮ ᱨᱤᱞᱤᱡᱚᱜᱼᱟ᱾ ᱟᱨ ᱱᱚᱝᱠᱟ ᱵᱷᱩᱞ ᱵᱷᱟᱞ ᱤᱱᱯᱷᱚᱨᱢᱮᱥᱚᱱ ᱥᱮ ᱟᱯᱰᱮᱴ ᱫᱚ ᱟᱞᱚᱯᱮ ᱮᱢᱟ, ᱴᱷᱤᱠ ᱜᱮᱭᱟ? ᱞᱟᱦᱟ ᱯᱨᱳᱢᱳ ᱦᱮᱡ ᱞᱮᱱᱜᱮ, ᱛᱟᱨᱯᱚᱨ ᱵᱟᱠᱷᱟᱱ ᱚᱱᱟ ᱥᱮᱨᱮᱧ ᱯᱮ ᱦᱟᱱᱛᱮ ᱱᱟᱛᱮᱭᱟ᱾ ᱟᱨ ᱵᱟᱠᱷᱟᱱ ᱡᱟᱦᱟᱸᱭ ᱛᱮ ᱯᱷᱤᱞᱤᱯ ᱥᱚᱨᱮᱱ ᱚᱯᱷᱤᱥᱤᱭᱟᱞ ᱟᱨ ᱚᱡᱚᱭ ᱫᱟ ᱯᱷᱳᱱ ᱠᱟᱛᱮ ᱢᱤᱛᱟᱹᱧ ᱠᱟᱱᱟ ᱡᱮ ᱩᱱᱠᱩ ᱞᱟᱹᱭ ᱟᱠᱚ ᱢᱮ, ᱟᱨ ᱵᱟᱠᱷᱟᱱ ᱥᱴᱨᱟᱭᱤᱠ ᱠᱚ ᱮᱢᱟᱢᱟ᱾ ᱟᱨ ᱯᱤᱝᱠᱤ ᱥᱴᱩᱰᱤᱭᱳ ᱦᱚᱸ ᱥᱴᱨᱟᱭᱤᱠ ᱮᱢ ᱫᱟᱲᱮᱭᱟᱢᱟ, ᱟᱨ ᱢᱟᱨᱥᱟᱞᱟᱜ ᱵᱞᱚᱜ ᱦᱚᱸᱢ ᱦᱟᱛᱟᱣ ᱠᱟᱫᱟ, ᱩᱱᱤ ᱦᱚᱸ ᱥᱴᱨᱟᱭᱤᱠ ᱮᱢᱟᱢᱟ᱾ ᱟᱨ ᱪᱮᱫ ᱤᱧ ᱞᱟᱹᱭᱟ ᱵᱷᱟᱭ, ᱪᱮᱱᱮᱞ ᱟᱢᱟᱜ ᱜᱮ ᱢᱤᱫᱴᱤᱡ ᱫᱤᱠᱠᱟᱛ ᱨᱮᱢ ᱧᱩᱨᱩᱜᱼᱟ ᱥᱮ, ᱪᱮᱱᱮᱞ ᱠᱚ ᱰᱤᱞᱤᱴᱚᱜ ᱛᱟᱢᱟ᱾ ᱛᱚ ᱛᱚ ᱟᱫᱚ ᱚᱱᱟᱜᱤᱧ ᱞᱟᱹᱭᱫᱟ, ᱚᱱᱟ ᱰᱤᱞᱤᱴ ᱢᱮ ᱚᱱᱟ ᱵᱷᱤᱰᱤᱭᱳ, ᱦᱮᱸ ᱥᱮ, ᱵᱷᱟᱜᱤᱜᱼᱟ, ᱟᱹᱰᱤ ᱱᱟᱯᱟᱭᱚᱜᱼᱟ ᱡᱩᱫᱤ ᱱᱚᱣᱟ ᱵᱷᱤᱰᱤᱭᱳᱢ ᱧᱮᱞᱮᱫ ᱠᱷᱟᱱ ᱫᱚ᱾ ᱟᱨ ᱱᱤᱛᱚᱜ ᱟᱹᱰᱤ ᱨᱟᱴᱯᱟᱴ ᱮᱞᱵᱟᱢ ᱞᱟᱹᱜᱤᱫ ᱞᱮ ᱪᱷᱩᱴᱟᱹᱣ ᱠᱟᱱᱟ, ᱪᱮᱫᱟᱜ ᱥᱮ ᱵᱟᱰᱟᱭ ᱜᱮᱭᱟᱯᱮ ᱛᱚ ᱟᱵᱚᱣᱟᱜ ᱪᱮᱱᱮᱞ ᱨᱮ, ᱢᱟᱱᱮ ST ᱪᱟᱹᱥᱤ ᱵᱷᱟᱭᱟᱜ ᱪᱮᱱᱮᱞ ᱨᱮ ᱮᱞᱵᱟᱢ ᱞᱟᱹᱜᱤᱫ ᱟᱹᱰᱤ ᱡᱳᱨᱫᱟᱨ ᱠᱟᱹᱢᱤ ᱦᱩᱭᱩᱜ ᱠᱟᱱᱟ, ᱪᱮᱫᱟᱜ ᱥᱮ ᱩᱱᱤ ᱦᱚᱸ ᱟᱵᱚᱭᱤᱡ ᱫᱟᱫᱟ ᱠᱟᱱ ᱜᱮᱭᱟᱭ, ᱦᱮᱸ ᱥᱮ᱾ ᱟᱨ ᱯᱷᱤᱞᱤᱯ ᱥᱚᱨᱮᱱ ᱥᱮ ᱪᱮᱫ? ᱯᱷᱤᱞᱤᱯ ᱜᱮᱛᱚ? ᱦᱮᱸ, ᱯᱷᱤᱞᱤᱯ ᱥᱚᱨᱮᱱ ᱚᱯᱷᱤᱥᱤᱭᱟᱞ, ᱡᱟᱭᱦᱳᱠ, ᱡᱟᱦᱟᱸᱭ ᱜᱮ ᱟᱢ ᱵᱷᱤᱰᱤᱭᱳ ᱡᱩᱫᱤᱢ ᱧᱮᱞ ᱮᱫᱟ, ᱛᱚ ᱚᱡᱚᱭ ᱫᱟ ᱟᱢᱮ ᱢᱮᱥᱮᱡᱽ ᱠᱟᱜ ᱢᱮᱭᱟ, ᱧᱮᱞ ᱢᱮ ᱱᱟ ST ᱪᱟᱹᱥᱤ ᱵᱷᱟᱭ ᱢᱮᱱᱛᱮ, ᱤᱭᱩᱴᱤᱭᱩᱵᱽ ᱨᱮᱦᱚᱸ ᱡᱟᱦᱟᱸ ᱵᱷᱤᱰᱤᱭᱳ ᱟᱢᱮᱢ ᱵᱮᱱᱟᱣ ᱠᱟᱫᱟ, ᱛᱚ ᱚᱱᱟ ᱨᱮᱱᱟᱜ ᱨᱤᱯᱞᱟᱭ ᱮᱢᱟᱭ ᱢᱮ᱾ ᱟᱨ ᱤᱱᱥᱴᱟ ᱨᱮᱦᱚᱸ ᱢᱮᱥᱮᱡᱽ ᱟᱠᱟᱫ ᱢᱮᱭᱟ ᱥᱮ ᱪᱮᱫ ᱵᱟᱹᱧ ᱵᱟᱲᱟᱭᱟ, ᱡᱟᱭᱦᱳᱠ, ᱚᱱᱟ ᱫᱚ ᱟᱡ ᱴᱟᱠᱟᱭ ᱤᱱᱵᱷᱮᱥᱴ ᱠᱟᱫᱟ ᱵᱷᱟᱭ, ᱛᱚ ᱥᱟᱭᱵᱟᱨ ᱠᱨᱟᱭᱤᱢ ᱨᱮᱦᱚᱸ ᱨᱤᱯᱳᱨᱴ ᱫᱟᱲᱮᱭᱟᱜᱼᱟ, ᱵᱟᱹᱧ ᱵᱟᱲᱟᱭᱟ ᱪᱮᱫ ᱮ ᱪᱤᱠᱟᱹᱭᱟ, ᱦᱮᱸ ᱥᱮ᱾ ᱛᱚ ᱟᱡ ᱴᱟᱠᱟ ᱡᱩᱫᱤ ᱮᱢ ᱠᱟᱫᱟᱭ, ᱛᱚ ᱚᱱᱟ ᱢᱟᱱᱮ ᱮᱢᱱᱤ ᱛᱮᱫᱚ ᱡᱟᱦᱟᱸᱭ ᱦᱟᱹᱱᱤ ᱱᱟᱹᱭᱟᱜ ᱪᱮᱱᱮᱞ ᱫᱚ ᱵᱟᱭ ᱟᱯᱞᱳᱰ ᱦᱚᱪᱚᱣᱟᱜᱼᱟ ᱥᱮ, ᱟᱨ ᱚᱱᱟ ᱫᱚ ᱤᱧ ᱫᱚ ᱪᱮᱫ ᱜᱮ ᱵᱟᱹᱧ ᱪᱤᱠᱟᱹ ᱫᱟᱲᱮᱭᱟᱜᱼᱟ᱾ ᱡᱩᱫᱤ ᱦᱤᱡᱩᱜ ᱠᱟᱱ ᱫᱤᱱ ᱨᱮ ᱤᱧ ᱴᱷᱮᱱ ᱠᱷᱚᱱ ᱦᱮᱞᱯ ᱮᱢ ᱠᱷᱚᱡᱚᱜᱼᱟ, ᱵᱷᱟᱹᱜᱤ ᱦᱩᱭᱩᱜᱼᱟ ᱠᱤ ᱚᱱᱟ ᱯᱨᱟᱭᱵᱷᱮᱴ ᱢᱮ ᱠᱤᱝᱵᱟ ᱰᱤᱞᱤᱴ ᱢᱮ, ᱟᱨ ᱯᱚᱨᱮ ᱛᱮ ᱦᱮᱡ ᱞᱮᱱᱠᱷᱟᱱ, ᱮᱞᱵᱟᱢ ᱦᱮᱡ ᱞᱮᱱᱠᱷᱟᱱ ᱫᱚ ᱟᱢ ᱮᱰᱤᱴ ᱠᱟᱛᱮ ᱟᱯᱞᱳᱰ ᱫᱟᱲᱮᱭᱟᱜᱼᱟ, ᱠᱳᱱᱳ ᱚᱥᱩᱵᱤᱫᱷᱟ ᱵᱟᱹᱱᱩᱜᱼᱟ᱾ ᱟᱨ ᱡᱟᱦᱟᱸᱭ ᱛᱮ ᱢᱟᱨᱥᱟᱞ ᱧᱮᱞ ᱫᱟᱲᱮᱭᱟᱭ ᱠᱟᱱ ᱜᱮᱭᱟᱢ, ᱡᱟᱦᱟᱸ ᱴᱷᱮᱱ ᱠᱷᱚᱱ ᱵᱞᱚᱜ ᱮᱢ ᱠᱚᱯᱤ ᱠᱮᱫᱟ, ᱟᱨ ᱡᱷᱚᱛᱚ ᱜᱮ ᱢᱮᱱᱟᱜ ᱠᱚᱣᱟ ᱠᱚᱲᱟ ᱠᱚ, ᱟᱨ ᱵᱮᱥ ᱦᱩᱭᱩᱜᱼᱟ ᱟᱢᱟᱜ ᱪᱮᱱᱮᱞ ᱞᱟᱹᱜᱤᱫ ᱜᱮ᱾ ᱟᱨ ᱪᱮᱫ ᱤᱧ ᱞᱟᱹᱭᱟ, ᱵᱟᱫ ᱵᱟᱹᱠᱤ ᱦᱟᱱᱛᱮ ᱫᱚ ᱟᱢᱟᱜ ᱵᱮᱯᱟᱨ᱾ ᱱᱚᱣᱟ ᱛᱟᱭᱚᱢ ᱧᱮᱞᱚᱜ ᱠᱟᱱᱟ ᱡᱟᱦᱟᱸ ᱫᱚ ST ᱪᱟᱹᱥᱤ ᱵᱷᱟᱭ ᱢᱮᱱᱟᱭᱟ, ᱱᱩᱭ ᱢᱤᱫᱴᱟᱝ ᱵᱷᱤᱰᱤᱭᱳ ᱟᱯᱞᱳᱰ ᱟᱠᱟᱫᱟᱭ ᱡᱟᱦᱟᱸ ᱨᱮᱫᱚ ᱯᱷᱤᱞᱤᱯ ᱥᱚᱨᱮᱱ ᱚᱯᱷᱤᱥᱤᱭᱟᱞ ᱤᱭᱩᱴᱤᱭᱩᱵᱽ ᱪᱮᱱᱮᱞ ᱟᱜ ᱮᱜᱮᱱᱥᱴ ᱛᱮ, ᱡᱟᱦᱟᱸ ᱨᱮᱫᱚ ᱯᱷᱤᱞᱤᱯ ᱥᱚᱨᱮᱱ ᱤᱭᱩᱴᱤᱭᱩᱵᱽ ᱪᱮᱱᱮᱞ ᱟᱹᱰᱤ ᱟᱭᱢᱟ ᱠᱤᱪᱷᱩ ᱠᱚ ᱨᱳᱥᱴ ᱟᱠᱟᱫᱮᱭᱟ ᱥᱮ ᱟᱹᱰᱤ ᱟᱭᱢᱟ ᱠᱤᱪᱷᱩ ᱠᱟᱛᱷᱟ ᱦᱚᱸᱠᱚ ᱢᱮᱱ ᱟᱠᱟᱫᱮᱭᱟ, ᱡᱟᱦᱟᱸ ᱫᱚ ᱤᱧ ᱱᱚᱣᱟ ᱵᱷᱤᱰᱤᱭᱳ ᱨᱮ ᱵᱟᱝ ᱤᱧ ᱫᱮᱠᱷᱟᱣ ᱫᱟᱲᱮᱭᱟᱵᱚᱱ ᱠᱟᱱᱟ᱾ ᱚᱱᱟ ᱥᱟᱶᱛᱮ ᱱᱚᱣᱟ ᱦᱚᱸᱭ ᱢᱮᱱ ᱟᱠᱟᱫᱮᱭᱟ ᱡᱮ ᱞᱚᱜᱚᱱ ᱥᱟᱺᱦᱤᱡ ᱜᱮ ᱟᱢ ᱱᱚᱣᱟ ᱵᱷᱤᱰᱤᱭᱳ ᱰᱤᱞᱤᱴ ᱢᱮ, ᱵᱟᱠᱷᱟᱱ ᱫᱚ ᱟᱢ ᱪᱮᱛᱟᱱ ᱨᱮ ᱢᱤᱫᱴᱟᱝ ᱥᱴᱨᱟᱭᱤᱠ ᱤᱧ ᱮᱢᱟ ᱥᱮ ᱟᱢ ᱤᱫᱤ ᱠᱟᱛᱮ ᱡᱟᱦᱟᱱᱟᱜ ᱜᱮ ᱢᱤᱫᱴᱟᱝ ᱥᱴᱮᱯ ᱤᱧ ᱦᱟᱛᱟᱣᱟ, ᱱᱚᱝᱠᱟᱱᱟᱜ ᱜᱮ ᱢᱮᱱ ᱮᱫᱟᱭ᱾ ᱵᱷᱤᱰᱤᱭᱳ ᱟᱯᱞᱳᱰ ᱛᱟᱭᱚᱢ ᱡᱟᱦᱟᱸ ᱞᱮᱠᱟ ᱧᱮᱞᱚᱜ ᱠᱟᱱᱟ ᱱᱤᱛ, ᱡᱟᱦᱟᱸ ᱫᱚ ᱯᱷᱤᱞᱤᱯ ᱥᱚᱨᱮᱱ ᱤᱭᱩᱴᱤᱭᱩᱵᱽ ᱪᱮᱱᱮᱞ ᱟᱡ ᱦᱚᱸ ᱟᱨᱦᱚᱸ ᱢᱤᱫᱴᱟᱝ ᱨᱤᱯᱞᱟᱭ ᱵᱷᱤᱰᱤᱭᱳ ᱟᱯᱞᱳᱰ ᱟᱠᱟᱫᱟᱭ, ᱡᱟᱦᱟᱸ ᱫᱚ ST ᱪᱟᱹᱥᱤ ᱵᱷᱟᱭᱟᱜ ᱮᱜᱮᱱᱥᱴ ᱛᱮ, ᱡᱟᱦᱟᱸ ᱨᱮᱫᱚᱭ ᱢᱮᱱ ᱮᱫᱟᱭ ᱡᱮ ST ᱪᱟᱹᱥᱤ ᱵᱷᱟᱭ, ᱟᱢ ᱡᱩᱫᱤ ᱵᱮᱥ ᱵᱮᱥ ᱛᱮᱢ ᱞᱟᱹᱭ ᱠᱮᱭᱟ, ᱮᱱᱠᱷᱟᱱ ᱫᱚ ᱤᱧ ᱱᱚᱣᱟ ᱵᱷᱤᱰᱤᱭᱳᱧ ᱰᱤᱞᱤᱴ ᱠᱮᱭᱟ, ᱢᱮᱱᱠᱷᱟᱱ ᱫᱚ ᱟᱢ ᱱᱚᱝᱠᱟ ᱤᱧ ᱯᱷᱮᱢᱮᱞᱤ ᱮᱴᱮᱠ ᱥᱮ ᱱᱚᱝᱠᱟᱱᱟᱜ ᱜᱟᱹᱞᱤ ᱜᱟᱞᱚᱪ ᱮᱢ ᱮᱢ ᱟᱠᱟᱫᱟ, ᱛᱚ ᱤᱧ ᱵᱷᱤᱰᱤᱭᱳ ᱵᱟᱝ ᱤᱧ ᱰᱤᱞᱤᱴᱟ᱾ ᱟᱢ ᱡᱟᱦᱟᱱᱟᱜ ᱜᱮ ᱠᱚᱨᱟᱣ ᱨᱮᱱᱟᱜ ᱢᱮᱱᱟᱜ ᱛᱟᱢᱟ ᱠᱚᱨᱟᱣ ᱢᱮ, ᱟᱢ ᱡᱩᱫᱤ ᱥᱴᱨᱟᱭᱤᱠ ᱮᱢ ᱨᱮᱱᱟᱜ ᱢᱮᱱᱟᱜ ᱛᱟᱢ ᱠᱷᱟᱱ ᱮᱢ ᱢᱮ, ᱢᱮᱱᱠᱷᱟᱱ ᱤᱧ ᱵᱷᱤᱰᱤᱭᱳ ᱵᱟᱝ ᱤᱧ ᱰᱤᱞᱤᱴᱟ, ᱪᱮᱫᱟᱜ ᱥᱮ ᱟᱢ ᱤᱧ ᱮᱜᱮᱱᱥᱴ ᱛᱮ ᱵᱟᱹᱲᱤᱡ ᱵᱟᱹᱲᱤᱡ ᱮᱢ ᱨᱚᱦᱮᱫ ᱟᱠᱟᱫᱟ ᱥᱮ ᱤᱧ ᱩᱞᱴᱟᱹ ᱯᱟᱞᱴᱟᱢ ᱞᱟᱹᱭ ᱟᱠᱟᱫᱤᱧᱟ, ᱦᱚᱸᱜᱼᱚᱭ ᱱᱚᱝᱠᱟᱱᱟᱜ ᱢᱮᱱ ᱮᱫᱟᱭ, ᱡᱟᱦᱟᱸ ᱫᱚ ᱯᱷᱤᱞᱤᱯ ᱥᱚᱨᱮᱱ ᱤᱭᱩᱴᱤᱭᱩᱵᱽ ᱪᱮᱱᱮᱞ, ᱡᱟᱦᱟᱸ ᱫᱚ ᱱᱚᱣᱟᱴᱟᱜ ᱵᱷᱤᱰᱤᱭᱳ ᱨᱮ ᱤᱧ ᱚᱱᱟ ᱵᱟᱱᱟᱨ ᱵᱷᱤᱰᱤᱭᱳ ᱜᱮ ᱵᱟᱝ ᱤᱧ ᱫᱮᱠᱷᱟᱣ ᱫᱟᱲᱮᱭᱟᱵᱚᱱ ᱠᱟᱱᱟ᱾ ᱛᱚ ᱞᱤᱝᱠ ᱰᱤᱥᱠᱨᱤᱯᱥᱚᱱ ᱨᱮᱧ ᱮᱢ ᱠᱟᱜᱼᱟ, ᱥᱮᱱ ᱠᱟᱛᱮ ᱵᱚᱱ ᱧᱮᱞ ᱫᱟᱲᱮᱭᱟᱜᱼᱟ, ᱚᱸᱰᱮ ᱠᱷᱚᱱᱟᱜ ᱯᱩᱨᱟᱹ ᱢᱮᱴᱟᱨ ᱵᱚᱱ ᱵᱟᱲᱟᱭ ᱫᱟᱲᱮᱭᱟᱜᱼᱟ᱾ ᱵᱟᱹᱠᱤ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱟᱭᱚᱢ ᱫᱟᱨᱟᱢ ᱡᱟᱦᱟᱸ ᱞᱮᱠᱟᱱᱟᱜ ᱜᱮ ᱟᱯᱰᱮᱴ ᱦᱤᱡᱩᱜᱼᱟ, ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾